ᱡᱚᱦᱟᱨ, ᱤᱧ ᱧᱩᱛᱩᱢ ᱵᱩᱨᱩᱫᱟ ᱢᱩᱨᱢᱩ᱾ ᱤᱧ ᱟᱯᱮ ᱠᱚᱴᱷᱮᱱ ᱢᱤᱫᱴᱟᱝ ᱚᱱᱚᱬᱦᱮᱧ ᱞᱟᱹᱭ ᱥᱚᱫᱚᱨᱟ᱾ ᱧᱩᱛᱩᱢ ᱫᱚ ᱦᱩᱭᱩᱜ ᱠᱟᱱᱟ ᱛᱮᱛᱟᱝ᱾ ᱚᱞ ᱠᱟᱫᱟᱭ ᱵᱤᱡᱚᱭ ᱢᱩᱨᱢᱩ᱾ ᱚᱱᱟ ᱛᱮᱛᱟᱝ ᱫᱚ ᱩᱠᱩᱨ ᱟᱵᱚ ᱥᱟᱱᱛᱟᱲ ᱥᱟᱶᱛᱟ ᱨᱮ, ᱡᱟᱦᱟᱸᱛᱮ ᱥᱟᱶᱛᱟ ᱛᱤᱸᱜᱩᱱᱟ ᱥᱮᱫᱟᱭ ᱞᱮᱠᱟ? ᱚᱱᱟ ᱛᱮᱛᱟᱝ ᱫᱚ ᱩᱠᱩᱨ ᱢᱟᱹᱡᱷᱤ ᱢᱚᱬᱮ ᱠᱚᱣᱟᱜ ᱠᱩᱞᱦᱤ ᱫᱩᱲᱩᱵ ᱛᱟᱞᱟᱛᱮ ᱫᱩᱠ ᱦᱟᱨᱠᱮᱛ ᱠᱚ ᱥᱟᱦᱟᱭᱟ, ᱟᱛᱳ ᱥᱳᱞᱳ ᱟᱱᱟ ᱠᱚ ᱫᱚᱦᱚᱭᱟ ᱠᱮᱴᱮᱡ? ᱚᱱᱟ ᱛᱮᱛᱟᱝ ᱫᱚ ᱩᱠᱩᱨ ᱟᱛᱳ ᱦᱚᱲᱟᱜ ᱟᱛᱳ ᱵᱚᱸᱜᱟ ᱵᱩᱨᱩ, ᱢᱟᱹᱡᱷᱤ ᱠᱷᱟᱢ ᱠᱷᱩᱱᱴᱤ ᱫᱚᱦᱚ ᱠᱚᱣᱟ ᱠᱚ ᱥᱮᱫᱟᱭ ᱞᱮᱠᱟ ᱠᱮᱴᱮᱡ? ᱚᱱᱟ ᱛᱮᱛᱟᱝ ᱫᱚ ᱩᱠᱩᱨ ᱥᱟᱶᱛᱟ ᱥᱩᱥᱟᱹᱨᱤᱭᱟᱹ ᱠᱚᱣᱟᱜ ᱟᱯᱱᱟᱨ ᱦᱚᱠ ᱟᱹᱭᱫᱟᱹᱨ ᱞᱟᱹᱜᱤᱫ ᱪᱷᱩᱴᱟᱹᱣ ᱠᱚ ᱥᱚᱨᱠᱟᱨ ᱴᱷᱮᱱ ᱫᱚᱨᱵᱟᱨ? ᱚᱱᱟ ᱛᱮᱛᱟᱝ ᱫᱚ ᱩᱠᱩᱨ ᱤᱧᱨᱮᱱ ᱯᱟᱹᱴᱷᱩᱣᱟᱹ ᱠᱚᱣᱟᱜ, ᱡᱟᱦᱟᱸᱭ ᱫᱚ ᱟᱠᱚ ᱟᱜᱟᱢ ᱠᱚ ᱛᱮᱭᱟᱨᱟ ᱥᱤᱧ ᱪᱟᱸᱫᱳ ᱞᱮᱠᱟ ᱰᱤᱜᱽ ᱰᱤᱜᱽ? ᱚᱱᱟ ᱛᱮᱛᱟᱝ ᱫᱚ ᱩᱠᱩᱨ ᱜᱚ ᱵᱟᱵᱟ ᱛᱟᱠᱚᱣᱟᱜ ᱜᱤᱫᱽᱨᱟᱹ ᱪᱮᱛᱟᱱ, ᱡᱟᱦᱟᱸᱛᱮ ᱜᱤᱫᱽᱨᱟᱹ ᱛᱟᱲᱟᱢ ᱯᱷᱟᱨᱪᱟ ᱦᱚᱨᱛᱮ ᱚᱞᱚᱝ ᱯᱷᱚᱞᱚᱝ ᱫᱚ ᱵᱟᱝ ᱥᱟᱢᱴᱟᱣ ᱠᱚ ᱛᱟᱦᱮᱱᱟ? ᱚᱱᱟ ᱛᱮᱛᱟᱝ ᱫᱚ ᱩᱠᱩᱨ ᱟᱵᱚ ᱥᱟᱱᱟᱢ ᱥᱟᱱᱛᱟᱲᱟᱜ, ᱡᱟᱦᱟᱸᱛᱮ ᱪᱷᱟᱹᱛᱤᱠ ᱵᱚᱸᱜᱟ ᱵᱩᱨᱩ ᱫᱚ ᱵᱟᱝ, ᱟᱵᱚᱨᱮᱱ ᱵᱚᱸᱜᱟ ᱵᱩᱨᱩ ᱛᱟᱦᱮᱱᱟ ᱡᱤᱭᱟᱹᱲ? ᱚᱱᱟ ᱛᱮᱛᱟᱝ ᱫᱚ ᱩᱠᱩᱨ ᱟᱵᱚᱨᱮᱱ ᱯᱚᱯᱚᱝᱲᱟ ᱠᱚᱣᱟᱜ ᱦᱟᱯᱮᱱ ᱫᱤᱱ ᱨᱮ ᱥᱟᱶᱛᱟ ᱨᱮᱱᱟᱜ ᱟᱺᱜᱤᱵᱷᱟᱨ ᱟᱠᱚᱣᱟᱜ ᱛᱟᱨᱮᱱ ᱨᱮᱠᱚ ᱜᱚᱜᱟ?